15-16 ᱨᱚᱠᱚᱢᱟᱜ ᱠᱟᱛᱷᱟ ᱞᱟᱝ ᱞᱟᱹᱭ ᱠᱮᱫᱟ᱾ ᱚᱱᱟ ᱪᱷᱟᱰᱟ ᱦᱚᱸ ᱟᱨ ᱢᱤᱫᱴᱤᱡ ᱡᱤᱱᱤᱥ ᱦᱮᱱᱟᱜᱼᱟ, ᱟᱹᱰᱤ ᱵᱟᱹᱲᱤᱡ ᱢᱤᱫᱴᱤᱡ ᱡᱤᱱᱤᱥ᱾ ᱟᱫᱚ ᱚᱱᱟ ᱫᱚ, ᱢᱟᱱᱮ, ᱚᱱᱟ ᱫᱚ ᱟᱹᱰᱤ ᱢᱤᱫᱴᱤᱡ ᱵᱟᱹᱲᱤᱡ ᱡᱤᱱᱤᱥ, ᱡᱟᱦᱟᱸ ᱫᱚ ᱞᱟᱹᱭ ᱦᱚᱸ ᱟᱹᱲᱤᱥ ᱜᱮ ᱵᱩᱡᱷᱟᱹᱜ ᱠᱟᱱᱟ᱾ ᱛᱚᱵᱩ ᱧᱮᱞ ᱠᱟᱱᱟ, ᱥᱚᱢᱟᱡᱽ ᱨᱮᱱᱟᱜ ᱠᱟᱛᱷᱟ ᱛᱚ, ᱵᱟᱯᱞᱟ ᱨᱮᱱᱟᱜ ᱠᱟᱛᱷᱟ ᱞᱟᱝ ᱞᱟᱹᱭ ᱮᱫᱟ ᱡᱮᱦᱮᱛᱩ, ᱟᱫᱚ ᱧᱮᱞ ᱡᱤᱱᱤᱥ ᱠᱟᱛᱷᱟ ᱫᱚ ᱱᱚᱣᱟ ᱢᱤᱫᱴᱤᱡ ᱧᱮᱞᱚᱜ ᱠᱟᱱᱟ, ᱟᱢ ᱦᱚᱸᱢ ᱵᱟᱲᱟᱭ ᱜᱮᱭᱟ, ᱢᱤᱫ ᱡᱟᱹᱛ ᱨᱮ ᱵᱟᱯᱞᱟ, ᱢᱤᱫ ᱡᱟᱹᱛ ᱨᱮ ᱵᱟᱯᱞᱟ᱾ ᱱᱚᱜᱼᱚ ᱱᱚᱣᱟ, ᱡᱩᱫᱤ ᱟᱵᱚ ᱥᱟᱶᱛᱟ ᱨᱮ ᱱᱚᱣᱟ ᱵᱟᱝ, ᱢᱟᱱᱮ, ᱵᱟᱝ ᱠᱚ ᱢᱟᱱᱟᱣ ᱵᱟᱛᱟᱣᱟ, ᱵᱟᱝ ᱠᱚ ᱢᱟᱱᱟᱣ ᱵᱟᱛᱟᱣᱟ ᱟᱵᱚ ᱥᱟᱶᱛᱟ ᱨᱮ ᱢᱤᱫ ᱡᱟᱹᱛ ᱨᱮ ᱵᱟᱯᱞᱟ᱾ ᱟᱨ ᱱᱤᱭᱟᱹ ᱠᱷᱟᱹᱛᱤᱨ ᱛᱮᱜᱮ ᱵᱟᱝ ᱠᱚ ᱵᱟᱛᱟᱣᱟ ᱢᱤᱫ ᱡᱟᱹᱛ ᱨᱮ, ᱢᱟᱱᱮ, ᱪᱮᱫᱟᱜ ᱥᱮ ᱟᱵᱚᱣᱟᱜ ᱡᱟᱦᱟᱸ 12ᱴᱤ ᱯᱟᱹᱨᱤᱥ ᱥᱮᱫᱟᱭ ᱛᱮᱭᱟᱨ ᱞᱮᱱᱟ, ᱟᱫᱚ ᱚᱱᱮ ᱚᱱᱟ ᱢᱤᱫᱴᱮᱡ ᱯᱟᱹᱨᱤᱥ ᱟᱵᱚᱣᱟᱜ ᱡᱟᱹᱛ ᱡᱟᱦᱟᱸ ᱠᱟᱱᱟ, ᱦᱚᱭᱛᱳ ᱢᱩᱨᱢᱩ, ᱦᱟᱸᱥᱫᱟ, ᱴᱩᱰᱩ, ᱠᱤᱥᱠᱩ, ᱦᱮᱸ, ᱡᱟᱦᱟᱸ ᱜᱮ ᱠᱟᱱᱟ, ᱥᱚᱨᱮᱱ, ᱦᱮᱸ, ᱦᱟᱸᱥᱫᱟ, ᱢᱟᱨᱰᱤ᱾ ᱟᱫᱚ ᱱᱚᱜᱼᱚ ᱱᱟ ᱟᱵᱚ ᱡᱚᱠᱷᱚᱱ ᱢᱤᱫ ᱯᱟᱹᱨᱤᱥ ᱨᱮᱱᱟᱜ ᱠᱟᱛᱷᱟ ᱵᱚᱱ ᱦᱩᱫᱤᱥᱟ, ᱟᱵᱚ ᱫᱚᱵᱚᱱ ᱦᱩᱫᱤᱥᱟ ᱟᱵᱚ ᱫᱚ ᱢᱤᱫ ᱠᱷᱩᱸᱴ ᱠᱷᱚᱱ ᱵᱚᱱ ᱦᱮᱡ ᱟᱠᱟᱱᱟ᱾ ᱤᱧ ᱫᱚᱧ ᱥᱚᱨᱮᱱ ᱠᱟᱱᱟ, ᱚᱛᱚᱭᱮᱵ ᱡᱟᱦᱟᱸ ᱨᱮᱜᱮ ᱥᱚᱨᱮᱱ ᱢᱮᱱᱟᱭ ᱠᱟᱫᱮ, ᱟᱫᱚ ᱨᱮᱦᱮᱫ ᱫᱚ ᱯᱟᱥᱮᱡ ᱢᱤᱫᱴᱮᱡ ᱨᱮᱦᱮᱫ ᱠᱷᱚᱱ ᱜᱮ ᱦᱟᱱᱛᱮ ᱱᱟᱛᱮ ᱰᱟᱹᱨ ᱫᱚ ᱯᱟᱥᱱᱟᱣ ᱟᱠᱟᱱᱟ᱾ ᱟᱫᱚ ᱚᱱᱮ ᱚᱱᱟ ᱵᱷᱟᱵᱽᱱᱟ ᱠᱟᱛᱮ ᱜᱮ ᱡᱟᱦᱟᱸᱭ ᱫᱚᱭ ᱴᱩᱰᱩ ᱠᱟᱱᱟ, ᱚᱸᱰᱮ ᱠᱷᱚᱱ ᱜᱮ ᱥᱟᱱᱟᱢ ᱵᱟᱹᱭ ᱵᱟᱹᱭ ᱛᱮ, ᱵᱟᱹᱭ ᱵᱟᱹᱭ ᱛᱮᱵᱚᱱ ᱯᱟᱥᱱᱟᱣ ᱠᱟᱱᱟ᱾ ᱪᱮᱫᱟᱜ ᱥᱮ ᱚᱱᱮ ᱚᱱᱟ ᱠᱷᱟᱹᱛᱤᱨ ᱛᱮᱜᱮ ᱥᱮᱫᱟᱭ ᱯᱤᱞᱪᱩ ᱦᱟᱲᱟᱢ ᱯᱤᱞᱪᱩ ᱵᱩᱰᱷᱤ ᱟᱵᱚ ᱠᱚ ᱞᱟᱹᱭᱟ ᱡᱮ ᱟᱯᱱᱟᱨ ᱵᱷᱤᱛᱨᱤ ᱨᱮ ᱢᱤᱫ ᱥᱚᱢᱚᱭ ᱫᱚ ᱦᱚᱭᱛᱳ ᱮᱛᱚᱦᱚᱵ ᱠᱷᱚᱱ ᱫᱚ ᱦᱚᱭᱛᱳ ᱵᱚᱭᱦᱟ ᱵᱚᱦᱤᱱ ᱵᱷᱤᱛᱨᱤ ᱜᱮ ᱵᱟᱯᱞᱟ ᱫᱚ ᱦᱩᱭ ᱞᱮᱱᱟ, ᱢᱮᱱᱠᱷᱟᱱ ᱛᱟᱭᱚᱢ ᱫᱟᱨᱟᱢ ᱡᱚᱠᱷᱚᱱ ᱟᱵᱚ ᱵᱚᱱ ᱯᱟᱨᱪᱟᱣ ᱞᱮᱱᱟ, ᱟᱵᱚ ᱥᱟᱛ ᱵᱚᱭᱦᱟ ᱵᱚᱦᱤᱱ ᱵᱷᱤᱛᱨᱤ ᱨᱮ ᱵᱟᱯᱞᱟ ᱛᱟᱭᱚᱢ, ᱛᱟᱭᱚᱢ ᱫᱟᱨᱟᱢ ᱟᱨ ᱵᱟᱝ ᱦᱩᱭᱩᱜ, ᱚᱱᱟ ᱠᱷᱟᱹᱛᱤᱨ ᱛᱮᱜᱮ ᱚᱱᱟ ᱯᱟᱹᱦᱤᱞ ᱫᱚ ᱮᱭᱟᱭ ᱜᱚᱴᱮᱱ ᱥᱟᱛᱴᱤ ᱯᱟᱹᱨᱤᱥ ᱴᱷᱤᱠ ᱞᱮᱱᱟ, ᱛᱟᱭᱚᱢ ᱫᱟᱨᱟᱢ 12ᱴᱤ ᱯᱟᱹᱨᱤᱥ ᱤᱭᱟᱹ ᱛᱮᱭᱟᱨ ᱮᱱᱟ᱾ ᱟᱫᱚ ᱚᱱᱮ ᱚᱱᱟ ᱢᱤᱫᱴᱤᱡ ᱦᱩᱫᱤᱥ ᱦᱩᱭᱩᱜᱼᱟ ᱡᱮ ᱟᱯᱱᱟᱨᱟᱜ ᱠᱷᱩᱸᱴ ᱠᱷᱚᱱ, ᱡᱟᱦᱟᱸᱭ ᱴᱩᱰᱩ ᱠᱷᱚᱱ ᱠᱳᱱᱳ ᱩᱰᱩᱠ ᱠᱟᱱ ᱡᱟᱦᱟᱸ ᱨᱮᱜᱮ ᱢᱮᱱᱟᱭ, ᱩᱱᱤ ᱫᱚ ᱯᱟᱥᱮᱡ ᱚᱱᱟ ᱠᱷᱩᱸᱴ ᱨᱮᱱ ᱠᱟᱱ ᱜᱮᱭᱟ, ᱚᱱᱟ ᱨᱮᱦᱮᱫ ᱨᱮᱱ ᱠᱟᱱ ᱜᱮᱭᱟᱭ᱾ ᱥᱚᱨᱮᱱ ᱠᱟᱱᱟᱭ ᱥᱮ ᱢᱩᱨᱢᱩ ᱠᱟᱱᱟᱭ, ᱚᱱᱟ ᱠᱷᱩᱸᱴ ᱠᱷᱚᱱ ᱠᱚ ᱩᱰᱩᱠᱟ᱾ ᱟᱫᱚ ᱚᱱᱟ, ᱚᱸᱰᱮ ᱫᱚ ᱡᱚᱠᱷᱚᱱ ᱜᱮ ᱢᱩᱨᱢᱩ ᱠᱟᱱᱟᱭ ᱥᱮ ᱴᱩᱰᱩ ᱠᱟᱱᱟᱭ, ᱟᱫᱚ ᱚᱱᱟ ᱫᱚ ᱢᱤᱫᱴᱮᱡ ᱵᱷᱟᱵᱽᱱᱟ, ᱦᱩᱫᱤᱥ ᱛᱮᱭᱟᱨᱚᱜᱼᱟ ᱡᱮ ᱩᱱᱤ ᱫᱚ ᱤᱧ ᱨᱮᱱ ᱵᱚᱭᱦᱟ ᱠᱟᱱ ᱜᱮᱭᱟᱭ᱾ ᱥᱚᱨᱮᱱ ᱢᱟᱱᱮ ᱤᱧ ᱵᱚᱭᱦᱟ ᱠᱟᱱᱟᱭ, ᱢᱩᱨᱢᱩ ᱢᱟᱱᱮ ᱩᱱᱤ ᱫᱚ ᱤᱧ ᱦᱚᱸ ᱢᱩᱨᱢᱩ, ᱩᱱᱤ ᱦᱚᱸ ᱢᱩᱨᱢᱩ, ᱩᱱᱤ ᱨᱮᱱ ᱤᱧ ᱵᱚᱭᱦᱟ ᱠᱟᱱᱟᱭ᱾ ᱟᱫᱚ ᱱᱚᱜᱼᱚ ᱱᱚᱣᱟ ᱢᱤᱫ ᱡᱟᱹᱛ ᱢᱟᱱᱮ ᱤᱭᱟᱹ ᱫᱚ, ᱩᱪᱤᱛ ᱠᱟᱱᱟ, ᱵᱟᱝ ᱞᱮᱠ ᱠᱟᱱᱟ᱾ ᱟᱫᱚ ᱱᱤᱛᱚᱝ ᱥᱟᱭᱮᱱᱥ ᱦᱚᱸᱠᱚ ᱞᱟᱹᱭᱫᱟ, ᱥᱟᱭᱮᱱᱥ ᱦᱚᱸᱠᱚ ᱞᱟᱹᱭᱫᱟ, ᱵᱤᱥᱮᱥ ᱠᱟᱭᱛᱮ ᱡᱟᱦᱟᱸ ᱡᱩᱫᱤ ᱢᱤᱫ ᱵᱞᱟᱰ ᱜᱨᱩᱯ ᱢᱤᱞᱟᱹᱜ ᱠᱟᱱᱟ ᱡᱟᱦᱟᱸᱭᱟᱜ, ᱤᱧᱟᱹᱜ ᱦᱚᱭᱛᱳ A positive ᱥᱮ B positive ᱡᱟᱦᱟᱱᱟᱜ ᱠᱟᱱ ᱜᱮ, ᱟᱫᱚ ᱱᱤᱛᱚᱝ ᱫᱚ ᱠᱤᱪᱷᱩ ᱠᱤᱪᱷᱩ ᱡᱟᱭᱜᱟ ᱨᱮ ᱥᱟᱭᱮᱱᱥ ᱱᱚᱝᱠᱟ ᱠᱚ ᱞᱟᱹᱭᱫᱟ ᱡᱮ ᱡᱩᱫᱤ ᱵᱟᱯᱞᱟ ᱦᱩᱭᱩᱜᱼᱟ, ᱛᱟᱦᱞᱮ ᱢᱤᱫ ᱵᱞᱟᱰ ᱜᱨᱩᱯ ᱨᱮᱱᱟᱜ ᱵᱟᱯᱞᱟ ᱵᱷᱤᱛᱨᱤ ᱨᱮᱫᱚ, ᱢᱤᱫ ᱵᱞᱟᱰ ᱜᱨᱩᱯ ᱨᱮᱱ ᱠᱚᱲᱟ ᱠᱩᱲᱤ ᱵᱷᱤᱛᱨᱤ ᱨᱮ ᱵᱟᱯᱞᱟ ᱫᱚ ᱟᱞᱚ ᱦᱩᱭᱩᱜ ᱢᱟ᱾ ᱪᱮᱫᱟᱜ ᱥᱮ ᱚᱸᱰᱮ ᱠᱚ ᱞᱟᱹᱭᱫᱟ, ᱛᱟᱭᱚᱢ ᱫᱟᱨᱟᱢ ᱚᱸᱰᱮ ᱢᱤᱫᱴᱮᱱ ᱨᱚᱠᱛᱚ ᱨᱮᱱᱟᱜ ᱜᱨᱩᱯ ᱡᱚᱠᱷᱚᱱ ᱜᱮ ᱢᱤᱫᱚᱜ ᱠᱟᱱᱟ, A positive, A positive, B positive, B positive ᱵᱷᱤᱛᱨᱤ ᱨᱮ ᱡᱚᱠᱷᱚᱱ ᱜᱤᱫᱽᱨᱟᱹ ᱛᱮᱭᱟᱨᱚᱜᱼᱟᱭ, ᱛᱟᱭᱚᱢ ᱫᱟᱨᱟᱢ ᱛᱮ ᱚᱢᱚᱱᱚᱜᱼᱟᱭ, ᱟᱫᱚ ᱚᱱᱮ ᱚᱱᱠᱟᱱ ᱜᱤᱫᱽᱨᱟᱹ ᱫᱚ ᱵᱟᱝᱢᱟ ᱨᱚᱠᱛᱚᱞᱯᱚᱛᱟ, ᱡᱟᱦᱟᱸ ᱫᱚᱠᱚ ᱢᱮᱱᱫᱟ ᱢᱤᱫᱴᱮᱡ ᱦᱚᱲᱢᱚ ᱨᱮ ᱢᱟᱭᱟᱝ ᱠᱚᱢ ᱛᱮᱭᱟᱨᱚᱜᱼᱟ, ᱦᱤᱢᱳᱜᱞᱳᱵᱤᱱ ᱟᱹᱰᱤ ᱠᱚᱢ ᱛᱮᱭᱟᱨᱚᱜᱼᱟ᱾ ᱚᱱᱮ ᱚᱱᱠᱟᱱ ᱜᱨᱩᱯ, ᱥᱟᱹᱜᱟᱹᱭ ᱜᱨᱩᱯ ᱟᱜ ᱡᱩᱫᱤ ᱵᱟᱯᱞᱟ ᱠᱟᱛᱮ ᱡᱩᱫᱤ ᱜᱤᱫᱽᱨᱟᱹᱭ ᱛᱮᱭᱟᱨᱚᱜᱼᱟ, ᱚᱢᱚᱱᱚᱜᱼᱟ, ᱛᱟᱦᱚᱞᱮ ᱚᱱᱟ ᱜᱨᱩᱯ ᱫᱚ ᱛᱟᱭᱚᱢ ᱫᱟᱨᱟᱢ ᱚᱱᱮ ᱚᱱᱠᱟ ᱨᱚᱠᱛᱚᱞᱯᱚᱛᱟ ᱢᱤᱫᱴᱮᱡ ᱨᱳᱜᱽ ᱢᱤᱫᱴᱮᱡ ᱛᱮᱭᱟᱨ ᱫᱟᱲᱮᱭᱟᱜᱼᱟ᱾ ᱟᱫᱚ ᱱᱚᱜᱼᱚ ᱱᱚᱣᱟ ᱫᱚ ᱱᱤᱛᱚᱜ ᱥᱟᱭᱮᱱᱥ ᱦᱚᱸᱠᱚ ᱢᱮᱱᱫᱟ, ᱡᱟᱦᱟᱸ ᱫᱚ ᱟᱵᱚ ᱟᱹᱰᱤ ᱥᱮᱫᱟᱭ ᱨᱮ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱠᱚ ᱦᱩᱫᱤᱥ ᱞᱮᱫᱟ ᱡᱮ ᱢᱤᱫ ᱠᱷᱚᱸᱰ ᱨᱮ ᱵᱟᱯᱞᱟ ᱞᱮᱱᱠᱷᱟᱱ ᱟᱭᱢᱟ ᱨᱚᱠᱚᱢ ᱥᱚᱢᱚᱥᱥᱟ ᱥᱮ ᱮᱴᱠᱮᱴᱚᱬᱮ ᱛᱮᱭᱟᱨᱚᱜ ᱠᱟᱱᱟ᱾ ᱟᱫᱚ ᱚᱱᱮ ᱚᱱᱟ ᱠᱷᱟᱹᱛᱤᱨ ᱛᱮ ᱟᱵᱚ ᱥᱚᱢᱟᱡᱽ ᱨᱮᱫᱚ, ᱟᱵᱚᱣᱟᱜ ᱥᱟᱶᱛᱟ ᱨᱮᱫᱚ ᱚᱱᱟ ᱢᱤᱫ ᱯᱟᱹᱨᱤᱥ ᱢᱤᱫ ᱡᱟᱹᱛ ᱨᱮᱫᱚ ᱵᱟᱯᱞᱟ ᱫᱚ ᱢᱟᱱᱟ ᱜᱮᱭᱟ ᱥᱮ ᱵᱟᱵᱚᱱ ᱵᱟᱛᱟᱣᱟ ᱥᱚᱢᱟᱡᱽ, ᱢᱟᱱᱮ ᱥᱚᱢᱟᱡᱽ ᱨᱮᱫᱚ ᱚᱱᱟ ᱫᱚ ᱢᱟᱱᱟ ᱜᱮᱭᱟ᱾ ᱢᱮᱱᱠᱷᱟᱱ ᱚᱱᱮ ᱡᱟᱦᱟᱸ ᱞᱟᱝ ᱞᱟᱹᱭ ᱠᱮᱫ ᱡᱮ ᱫᱩᱞᱟᱹᱲ ᱡᱚᱠᱷᱚᱱ ᱛᱮᱭᱟᱨᱚᱜ ᱠᱟᱱᱟ, ᱫᱩᱞᱟᱹᱲ ᱫᱩᱯᱩᱞᱟᱹᱲ ᱡᱚᱠᱷᱚᱱ ᱛᱮᱭᱟᱨᱚᱜ ᱠᱟᱱᱟ, ᱦᱚᱭᱛᱳ ᱡᱟᱦᱟᱸ ᱨᱮᱞᱟᱝ ᱧᱟᱯᱟᱢ ᱮᱱᱟ ᱠᱚᱲᱟ ᱠᱩᱲᱤ, ᱵᱟᱡᱟᱨ ᱨᱮ, ᱦᱟᱴ ᱨᱮ, ᱯᱟᱛᱟ ᱨᱮ, ᱪᱷᱟᱛᱟ ᱨᱮ, ᱡᱚᱠᱷᱚᱱ ᱟᱢ ᱦᱚᱸ ᱫᱟᱨᱮ ᱵᱩᱴᱟᱹ ᱠᱷᱚᱱ ᱤᱧᱮᱢ ᱠᱚᱭᱚᱜ ᱤᱧ ᱠᱟᱱᱟ, ᱤᱧ ᱦᱚᱸ ᱫᱟᱨᱮ ᱵᱩᱴᱟᱹ ᱠᱷᱚᱱ ᱟᱢᱤᱧ ᱠᱚᱭᱚᱜ ᱟᱢ ᱠᱟᱱᱟ, ᱢᱮᱫ ᱢᱮᱫ ᱞᱟᱝ ᱵᱮᱸᱜᱮᱫ ᱧᱟᱯᱟᱢ ᱡᱚᱝ ᱠᱟᱱᱟ, ᱢᱚᱡᱽ ᱤᱧ ᱠᱩᱥᱤᱭᱟᱢ ᱠᱟᱱᱟ, ᱥᱮ ᱚᱠᱟ ᱞᱮᱠᱟ ᱪᱚ ᱟᱢᱨᱮ ᱢᱚᱱ ᱞᱟᱜᱟᱣ ᱮᱱ ᱛᱤᱧᱟᱹ, ᱤᱧ ᱦᱚᱸ ᱟᱢᱟᱜ ᱦᱚᱸ ᱤᱧᱟᱹᱜ ᱢᱚᱱ ᱪᱮᱛᱟᱱ, ᱢᱟᱱᱮ ᱤᱧ ᱪᱮᱛᱟᱱ ᱨᱮ ᱢᱚᱱ ᱜᱟᱲᱟᱣ ᱮᱱ ᱛᱟᱢᱟ᱾ ᱱᱚᱜᱼᱚ ᱱᱚᱝᱠᱟᱱ ᱚᱠᱛᱚ ᱨᱮ ᱡᱚᱠᱷᱚᱱ ᱢᱤᱫᱴᱮᱡ ᱠᱚᱲᱟ ᱥᱮ ᱠᱩᱲᱤ ᱵᱷᱤᱛᱨᱤ ᱨᱮ ᱫᱩᱞᱟᱹᱲ ᱥᱟᱹᱜᱟᱹᱭ ᱛᱮᱭᱟᱨᱚᱜ ᱠᱟᱱᱟ, ᱵᱮᱜᱚᱨ ᱠᱟᱛᱷᱟ ᱵᱟᱨᱛᱟ ᱢᱮᱱ ᱠᱟᱛᱮ, ᱵᱮᱜᱚᱨ ᱨᱚᱲ ᱨᱚᱯᱚᱲ ᱠᱟᱛᱮ, ᱵᱮᱜᱚᱨ ᱩᱯᱨᱩᱢ ᱠᱟᱛᱮ, ᱱᱚᱜᱼᱚ ᱱᱚᱝᱠᱟᱱ ᱚᱠᱛᱚ ᱨᱮ ᱡᱩᱫᱤ ᱥᱟᱹᱜᱟᱹᱭ ᱛᱮᱭᱟᱨᱚᱜᱼᱟ, ᱫᱩᱞᱟᱹᱲ ᱫᱩᱯᱩᱞᱟᱹᱲ ᱥᱟᱹᱜᱟᱹᱭ ᱛᱮᱭᱟᱨᱚᱜᱼᱟ, ᱛᱟᱦᱚᱞᱮ ᱠᱷᱟᱱ ᱫᱚ ᱤᱧ ᱛᱚ ᱵᱟᱹᱧ ᱠᱩᱞᱤ ᱟᱠᱟᱫ ᱢᱮᱭᱟ ᱟᱢ ᱫᱚ ᱚᱠᱟ ᱯᱟᱹᱨᱤᱥ ᱨᱮᱱ ᱠᱟᱱᱟᱢ ᱵᱤᱴᱤ, ᱥᱮ ᱤᱧ ᱦᱚᱸ ᱚᱠᱟ ᱯᱟᱹᱨᱤᱥ ᱨᱮᱱ ᱠᱟᱹᱱᱟᱹᱧ, ᱡᱟᱹᱛ ᱨᱮᱱ ᱠᱟᱹᱱᱟᱹᱧ᱾ ᱟᱫᱚ ᱱᱚᱜᱼᱚ ᱱᱚᱝᱠᱟᱱ ᱵᱷᱤᱛᱨᱤ ᱚᱱᱮᱠ ᱥᱚᱢᱚᱭ ᱵᱮᱜᱚᱨ ᱩᱯᱨᱩᱢ, ᱵᱮᱜᱚᱨ ᱧᱟᱯᱟᱢ ᱛᱮᱜᱮ, ᱵᱮᱵᱩᱡᱽ ᱛᱮᱜᱮ ᱟᱵᱚ ᱢᱤᱫᱴᱤᱡ ᱠᱚᱲᱟ ᱠᱩᱲᱤ ᱵᱷᱤᱛᱨᱤ ᱥᱟᱹᱜᱟᱹᱭ ᱛᱮᱭᱟᱨᱚᱜ ᱠᱟᱱᱟ᱾ ᱟᱫᱚ ᱱᱚᱝᱠᱟ ᱢᱤᱫᱴᱤᱡ ᱥᱟᱹᱜᱟᱹᱭ ᱛᱚᱯᱚᱞᱚᱜ ᱠᱟᱱᱟ, ᱱᱚᱝᱠᱟ ᱢᱤᱫᱴᱤᱡ ᱥᱟᱹᱜᱟᱹᱭ ᱛᱮᱭᱟᱨᱚᱜ ᱠᱟᱱᱟ, ᱡᱟᱦᱟᱸ ᱫᱚ ᱛᱚᱠᱷᱚᱱ ᱫᱚ ᱠᱚᱲᱟ ᱠᱩᱲᱤ ᱵᱟᱝ ᱵᱩᱡᱽ ᱠᱟᱛᱮ, ᱵᱮᱵᱩᱡᱽ ᱛᱮ ᱩᱱᱠᱩ ᱫᱚ ᱚᱲᱟᱜ ᱨᱮᱱ ᱦᱚᱲᱟᱜ ᱟᱛᱳ ᱨᱮᱱ ᱦᱚᱲᱟᱜ, ᱜᱚ ᱵᱟᱵᱟᱣᱟᱜ, ᱥᱟᱶᱛᱟ ᱨᱮᱱ ᱦᱚᱲᱟᱜ ᱠᱟᱛᱷᱟ ᱵᱟᱝ ᱢᱟᱱᱟᱣ ᱵᱟᱛᱟᱣ ᱠᱟᱛᱮ ᱩᱱᱠᱤᱱ ᱠᱤᱱ ᱵᱟᱯᱞᱟᱜ ᱠᱟᱱᱟ ᱢᱤᱫ ᱡᱟᱹᱛ ᱠᱟᱛᱮ ᱨᱮᱦᱚᱸ᱾ ᱧᱮᱞ ᱟᱠᱟᱱᱟ, ᱟᱵᱚ ᱟᱹᱰᱤ ᱵᱳᱞᱯᱩᱨ ᱥᱩᱨ ᱥᱩᱯᱩᱨ ᱥᱤᱣᱲᱤ ᱠᱚᱨᱮ ᱧᱮᱞ ᱟᱠᱟᱫᱟ, ᱢᱟᱱᱮ ᱱᱟᱦᱟᱜ ᱡᱩᱜᱽ ᱨᱮᱦᱚᱸ ᱱᱚᱣᱟ ᱠᱤᱱᱛᱩ ᱜᱷᱚᱴᱚᱱᱟ ᱜᱷᱚᱴᱟᱜ ᱠᱟᱱᱟ᱾ ᱟᱫᱚ ᱱᱚᱜᱼᱚ ᱱᱚᱝᱠᱟᱱ ᱢᱤᱫ ᱡᱟᱹᱛ ᱨᱮ ᱵᱟᱯᱞᱟ ᱦᱚᱸ ᱠᱤᱱᱛᱩ ᱟᱵᱚ ᱥᱚᱢᱟᱡᱽ ᱨᱮ ᱢᱮᱱᱟᱜᱼᱟ᱾ ᱟᱫᱚ ᱱᱚᱜᱼᱚ ᱱᱚᱝᱠᱟᱱ ᱵᱟᱯᱞᱟ ᱨᱮᱫᱚ ᱠᱚ ᱪᱮᱫ ᱠᱚ ᱪᱮᱠᱟᱭᱮᱫᱟ? ᱚᱱᱟ ᱦᱚᱸ ᱟᱵᱚᱣᱟᱜ ᱥᱚᱢᱟᱡᱽ ᱨᱮᱱ ᱦᱚᱲ ᱟᱵᱟᱨ ᱢᱤᱫᱴᱮᱡ ᱵᱤᱫᱷᱟᱱ ᱠᱚ ᱛᱮᱭᱟᱨ ᱟᱠᱟᱫᱟ᱾ ᱢᱟᱱᱮ ᱟᱭᱢᱟ ᱨᱚᱠᱚᱢᱟᱜ ᱢᱤᱫᱴᱮᱡ, ᱚᱱᱟ ᱨᱮᱦᱚᱸ ᱠᱚ ᱚᱱᱮ, ᱵᱟᱠᱚ ᱞᱟᱹᱭᱟ, ᱚᱱᱮ ᱢᱤᱫᱴᱮᱡ ᱵᱟᱝᱞᱟᱛᱮ ᱡᱮ ᱟᱭᱤᱱ ᱛᱤᱱᱟᱹᱜ ᱢᱮᱱᱟᱜᱼᱟ, ᱟᱭᱤᱱ ᱨᱮᱱᱟᱜ ᱯᱷᱟᱸᱠ ᱦᱚᱸ ᱚᱱᱠᱟ ᱜᱮ ᱢᱮᱱᱟᱜ ᱟᱠᱟᱫᱟ᱾ ᱟᱫᱚ ᱱᱚᱜᱼᱚ ᱱᱚᱝᱠᱟ ᱨᱮᱫᱚ ᱪᱮᱫ ᱠᱚ ᱪᱤᱠᱟᱹᱭᱟ? ᱡᱚᱠᱷᱚᱱ ᱦᱚᱭᱛᱳ ᱵᱟᱯᱞᱟᱭᱮᱱᱟ ᱠᱤᱱ ᱠᱩᱲᱤ ᱟᱨ ᱠᱚᱲᱟ, ᱢᱮᱱᱠᱷᱟᱱ ᱠᱳᱱᱳ ᱟᱛᱳ ᱠᱷᱟᱡ ᱟᱛᱳ ᱥᱮ ᱮᱴᱟᱜ ᱟᱛᱳ ᱠᱷᱟᱡ ᱮᱴᱟᱜ ᱵᱟᱠᱚ ᱪᱷᱟᱰᱟᱣ ᱫᱟᱲᱮᱭᱟᱠᱤᱱ ᱠᱟᱱᱟ, ᱵᱟᱠᱚ ᱢᱟᱱᱟᱣ ᱵᱟᱛᱟᱣ ᱦᱚᱪᱚ ᱫᱟᱲᱮᱭᱟᱠᱤᱱ ᱠᱟᱱᱟ, ᱵᱟᱝ, ᱢᱤᱫ ᱡᱟᱹᱛ ᱨᱮ ᱵᱟᱯᱞᱟ ᱫᱚ ᱵᱟᱝ ᱜᱟᱱᱚᱜᱼᱟ᱾ ᱟᱫᱚ ᱚᱱᱟ ᱚᱠᱛᱚ ᱨᱮᱫᱚ ᱪᱮᱫ ᱠᱚ ᱪᱤᱠᱟᱹᱭᱟ? ᱩᱱᱤ ᱠᱩᱲᱤᱭᱟᱜ ᱵᱟ ᱠᱚᱲᱟᱣᱟᱜ ᱡᱟᱹᱛ ᱠᱚ ᱯᱟᱞᱴᱟᱣᱟ, ᱠᱩᱲᱤᱭᱟᱜ ᱵᱤᱥᱮᱥ ᱠᱟᱭᱛᱮ ᱠᱩᱲᱤᱭᱟᱜ ᱡᱟᱹᱛ ᱠᱚ ᱯᱟᱞᱴᱟᱣᱟ᱾ ᱪᱮᱫ ᱞᱮᱠᱟᱛᱮ? ᱩᱱᱤ ᱟᱡ ᱠᱩᱢᱟᱹᱝ ᱟᱜ ᱡᱟᱹᱛ ᱦᱚᱭᱛᱳ ᱠᱚ ᱮᱢᱟᱭᱟ᱾ ᱪᱮᱫ ᱞᱮᱠᱟ ᱠᱟᱛᱮ? ᱟᱡ ᱠᱩᱢᱟᱹᱝ ᱴᱷᱮᱡ ᱤᱫᱤ ᱠᱟᱛᱮ ᱩᱱᱤ ᱧᱩᱛᱩᱢ ᱛᱮᱠᱚ ᱱᱤᱢ ᱫᱟᱜ ᱢᱟᱹᱰᱤᱭᱟ᱾ ᱟᱵᱟᱨ ᱱᱟᱣᱟ ᱛᱮᱭ ᱡᱟᱱᱟᱢ ᱮᱱᱟ, ᱟᱡ ᱠᱩᱢᱟᱹᱝ ᱥᱮ ᱟᱡ ᱨᱮᱱ ᱡᱟᱦᱟᱸᱭ ᱟᱛᱛᱤᱭᱚ ᱥᱚᱡᱚᱱ ᱡᱟᱦᱟᱸᱭ ᱠᱚ ᱠᱟᱱᱟ ᱠᱚ, ᱟᱫᱚ ᱩᱱᱤ ᱡᱟᱹᱛ ᱮᱢᱟᱭ ᱞᱟᱹᱜᱤᱫ ᱩᱱᱤ ᱠᱩᱲᱤᱭᱟᱜ ᱟᱵᱟᱨ ᱱᱟᱣᱟ ᱛᱮᱠᱚ ᱱᱤᱢ ᱫᱟᱜ ᱢᱟᱹᱰᱤᱭᱟ, ᱱᱟᱣᱟ ᱛᱮᱠᱚ ᱪᱷᱟᱹᱴᱭᱟᱹᱨᱮᱭᱟ, ᱩᱱᱤᱭᱟᱜ ᱡᱟᱹᱛ ᱠᱚ ᱯᱟᱞᱴᱟᱣᱟ᱾ ᱟᱫᱚ ᱡᱟᱹᱛ ᱠᱚ ᱯᱟᱞᱴᱟᱣ ᱠᱮᱫ ᱠᱷᱟᱱ ᱟᱫᱚ ᱛᱚᱠᱷᱚᱱ ᱠᱚ ᱢᱮᱱᱟ, ᱵᱟᱝ, ᱛᱟᱦᱞᱮ ᱱᱚᱣᱟ ᱫᱚ ᱥᱟᱢᱟᱡᱤᱠᱤᱠᱚᱨᱚᱱ ᱦᱩᱭᱱᱟ, ᱥᱟᱶᱛᱟ ᱟᱹᱨᱤ ᱨᱮᱱᱟᱜ ᱢᱤᱫᱴᱮᱱ ᱵᱟᱯᱞᱟ ᱜᱮ ᱦᱩᱭᱱᱟ᱾ ᱡᱮᱦᱮᱛᱩ ᱩᱱᱤ ᱠᱩᱲᱤᱭᱟᱜ ᱟᱵᱟᱨ ᱱᱟᱣᱟᱛᱮ, ᱢᱟᱱᱮ, ᱱᱤᱢ ᱫᱟᱜ ᱢᱟᱹᱰᱤ ᱦᱩᱭᱱᱟ, ᱪᱷᱟᱹᱴᱭᱟᱹᱨ ᱦᱩᱭᱱᱟ, ᱩᱱᱤᱭᱟᱜ ᱡᱟᱹᱛ ᱟᱡ ᱠᱩᱢᱟᱹᱝ ᱟᱜ ᱥᱮ ᱟᱡ, ᱱᱩᱠᱩ ᱡᱟᱦᱟᱸᱭ ᱠᱚ ᱢᱮᱱᱟᱜ ᱠᱚᱣᱟ, ᱟᱡ ᱠᱟᱠᱟᱣᱟᱜ ᱡᱟᱦᱟᱸᱭᱟᱜ ᱡᱟᱹᱛ ᱠᱚ ᱮᱢᱟ ᱫᱮᱭᱟ ᱱᱤᱢ ᱫᱟᱜ ᱢᱟᱹᱰᱤ ᱛᱟᱞᱟᱛᱮ, ᱟᱫᱚ ᱛᱚᱠᱷᱚᱱ ᱫᱚ ᱚᱱᱟ ᱫᱚ ᱥᱟᱶᱛᱟ ᱨᱮᱠᱚ ᱢᱟᱱᱟᱣ ᱵᱟᱛᱟᱣ ᱠᱮᱫᱟ᱾ ᱟᱫᱚ ᱚᱱᱮ ᱚᱱᱠᱟ, ᱢᱟᱱᱮ, ᱚᱱᱟ ᱠᱤ, ᱢᱟᱱᱮ, ᱥᱟᱹᱨᱤ ᱫᱚ, ᱢᱟᱱᱮ, ᱤᱭᱟᱹ ᱠᱟᱱᱟ ᱡᱮ ᱩᱱᱤ ᱡᱮᱦᱮᱛᱩ ᱤᱧ ᱱᱤᱢ ᱫᱟᱜ ᱢᱟᱹᱰᱤ ᱠᱮᱫ ᱛᱮᱜᱮ ᱩᱱᱤᱭᱟᱜ ᱡᱟᱹᱛ ᱜᱮ ᱯᱟᱞᱴᱟᱣ ᱮᱱᱟ? ᱱᱚᱣᱟ ᱫᱚ ᱠᱤᱱᱛᱩ ᱵᱟᱝ ᱠᱟᱱᱟ᱾ ᱠᱟᱨᱚᱱ ᱩᱱᱤ ᱫᱚ ᱢᱩᱨᱢᱩ ᱨᱮᱱ ᱠᱩᱲᱤ ᱠᱟᱱ ᱜᱮᱭᱟᱭ, ᱥᱮ ᱩᱱᱤ ᱫᱚ ᱥᱚᱨᱮᱱ ᱨᱮᱱ ᱠᱩᱲᱤ ᱠᱟᱱ ᱜᱮᱭᱟᱭ, ᱥᱮ ᱩᱱᱤ ᱦᱚᱸ ᱥᱚᱨᱮᱱ ᱨᱮᱱ ᱠᱚᱲᱟ ᱠᱟᱱ ᱜᱮᱭᱟᱭ᱾ ᱤᱧ ᱩᱱᱤ ᱵᱟᱨᱦᱮ ᱨᱮ ᱱᱤᱛᱚᱝ ᱢᱤᱫ ᱵᱟᱨ ᱫᱤᱱ ᱛᱟᱭᱚᱢ ᱥᱮ ᱚᱱᱟ ᱵᱟᱯᱞᱟ ᱛᱟᱭᱚᱢ ᱩᱱᱤᱭᱟᱜ ᱱᱤᱢ ᱫᱟᱜ ᱢᱟᱹᱰᱤ ᱠᱮᱫᱟᱭ, ᱩᱱᱤᱭᱟᱜ ᱡᱟᱹᱛ ᱯᱟᱞᱴᱟᱣ ᱮᱱᱟ, ᱛᱟᱣ ᱫᱚ ᱵᱟᱝ, ᱢᱮᱱᱠᱷᱟᱱ ᱩᱱᱤᱭᱟᱜ ᱨᱚᱠᱛᱚ ᱨᱮᱫᱚ, ᱩᱱᱤᱭᱟᱜ ᱢᱟᱭᱟᱝ ᱨᱮᱫᱚ ᱩᱱᱤ ᱥᱮ ᱢᱩᱨᱢᱩ ᱥᱮ ᱥᱚᱨᱮᱱ ᱡᱟᱦᱟᱸ ᱠᱟᱱᱟᱭ, ᱢᱟᱱᱮ ᱡᱚᱱᱢᱚᱜᱚᱛᱚ ᱟᱡ ᱵᱟᱵᱟ ᱡᱟᱦᱟᱸᱭ ᱤᱭᱟᱹᱭ ᱮᱢ ᱟᱠᱟᱫᱮ, ᱚᱱᱟ ᱠᱟᱱ ᱜᱮᱭᱟᱭ᱾ ᱟᱫᱚ ᱱᱚᱜᱼᱚ ᱱᱚᱝᱠᱟ ᱟᱵᱚᱣᱟᱜ ᱟᱭᱤᱱ ᱦᱚᱸ ᱢᱮᱱᱟᱜ ᱟᱠᱟᱫᱟ, ᱟᱵᱚᱣᱟᱜ ᱥᱟᱥᱛᱨᱚ ᱨᱮ ᱟᱭᱢᱟ ᱞᱮᱠᱟᱱᱟᱜ ᱨᱟᱹᱭ ᱦᱚᱸ ᱢᱮᱱᱟᱜ ᱟᱠᱟᱫᱟ, ᱨᱟᱹᱭ ᱞᱮᱠᱟᱛᱮ ᱟᱵᱟᱨ ᱚᱱᱮ ᱚᱱᱠᱟ ᱟᱵᱟᱨ ᱚᱱᱟ ᱨᱮᱱᱟᱜ ᱵᱤᱫᱷᱟᱱ ᱦᱚᱸ ᱢᱤᱫᱴᱤᱡ ᱛᱮᱭᱟᱨ ᱟᱠᱟᱱᱟ, ᱚᱱᱟ ᱥᱟᱞᱟ ᱡᱟᱛᱮ ᱚᱱᱮ ᱧᱮᱞ ᱥᱟᱦᱟᱣ ᱠᱟᱜ ᱞᱟᱹᱜᱤᱫ, ᱧᱮᱞ ᱜᱚᱴᱟ ᱠᱟᱜ ᱞᱟᱹᱜᱤᱫ᱾ ᱟᱫᱚ ᱱᱚᱣᱟ ᱫᱚ ᱢᱤᱫ ᱡᱟᱹᱛ ᱨᱮ ᱵᱟᱯᱞᱟ, ᱡᱚᱫᱤᱭᱳ ᱤᱧ ᱫᱩᱧ ᱢᱮᱱᱟ, ᱡᱮᱦᱮᱛᱩ ᱢᱤᱫᱴᱤᱡ ᱥᱟᱭᱮᱱᱥ ᱦᱚᱸᱭ ᱢᱮᱱᱟ ᱱᱤᱛᱚᱝ, ᱵᱤᱥᱮᱥ ᱠᱚᱨᱮ ᱢᱤᱫ ᱜᱨᱩᱯ ᱨᱮ ᱵᱟᱯᱞᱟ ᱫᱚ ᱩᱪᱤᱛ ᱵᱟᱝ ᱠᱟᱱᱟ᱾ ᱟᱨ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱥᱮᱫᱟᱭ ᱢᱤᱫᱴᱤᱡ ᱵᱷᱟᱵᱽᱱᱟ ᱠᱟᱱᱟ ᱡᱮ ᱢᱤᱫ ᱡᱟᱹᱛ ᱨᱮᱱ, ᱢᱤᱫ ᱯᱟᱹᱨᱤᱥ ᱨᱮᱱ, ᱡᱮᱦᱮᱛᱩ ᱟᱵᱚ ᱫᱚᱵᱚᱱ ᱢᱤᱫ ᱠᱷᱩᱸᱴ ᱨᱮᱱ ᱜᱮᱠᱚ ᱞᱟᱹᱭᱟ, ᱵᱚᱭᱦᱟ ᱵᱚᱭᱦᱟ ᱠᱟᱱ ᱜᱮᱭᱟᱵᱚᱱ᱾ ᱟᱫᱚ ᱢᱤᱫ ᱡᱟᱹᱛ ᱨᱮ ᱵᱟᱯᱞᱟ ᱫᱚ ᱤᱧ ᱢᱮᱱᱟ ᱫᱟᱭᱟ ᱠᱟᱛᱮ ᱠᱚᱲᱟ ᱠᱩᱲᱤ ᱠᱚ ᱟᱞᱚᱵᱚᱱ, ᱢᱟᱱᱮ, ᱫᱩᱞᱟᱹᱲ ᱫᱩᱯᱩᱞᱟᱹᱲᱚᱜ ᱢᱟ, ᱟᱞᱚᱵᱚᱱ ᱵᱟᱯᱞᱟᱜ ᱢᱟ᱾ ᱟᱫᱚ ᱤᱧ ᱫᱚ ᱱᱚᱣᱟ ᱫᱚ ᱵᱤᱥᱮᱥ ᱠᱟᱭᱛᱮ ᱦᱟᱯᱮᱱ ᱫᱤᱱ ᱨᱮ ᱡᱟᱦᱟᱸᱭ ᱠᱚ ᱱᱟᱣᱟ ᱠᱚ ᱯᱨᱚᱡᱚᱱᱢᱚ ᱠᱟᱱᱟ ᱠᱚ, ᱩᱱᱠᱩ ᱴᱷᱮᱱ ᱱᱮᱦᱚᱨ ᱡᱮ ᱢᱤᱫ ᱡᱟᱹᱛ ᱨᱮᱫᱚ ᱡᱮᱱᱚ ᱟᱞᱚᱵᱚᱱ ᱵᱟᱯᱞᱟᱜ ᱢᱟ᱾ ᱮᱠᱫᱚᱢ, ᱮᱠᱫᱚᱢ᱾ ᱟᱨ ᱱᱚᱣᱟ ᱞᱟᱹᱜᱤᱫ ᱛᱮ ᱥᱚᱢᱟᱡᱽ ᱨᱮ ᱚᱱᱟ ᱚᱠᱛᱮ ᱨᱮ ᱟᱹᱰᱤ ᱢᱟᱨᱟᱝ, ᱟᱹᱰᱤ ᱠᱮᱴᱮᱡ ᱟᱹᱱ ᱛᱟᱦᱮᱸ ᱠᱟᱱᱟ, ᱡᱟᱦᱟᱸ ᱫᱚ ᱠᱤᱪᱷᱩ ᱫᱤᱱ ᱞᱟᱦᱟ ᱦᱚᱸ ᱱᱚᱣᱟ ᱠᱚ ᱯᱟᱸᱡᱟ ᱧᱟᱢ ᱟᱠᱟᱱᱟ ᱟᱨ ᱚᱱᱠᱟᱱ ᱵᱷᱤᱰᱤᱭᱳ ᱥᱟᱵ ᱨᱟᱠᱟᱵ ᱢᱮᱱᱟᱜᱼᱟ ᱱᱚᱰᱮ, ᱡᱮ ᱡᱟᱦᱟᱸᱭ ᱠᱚᱫᱚ ᱢᱤᱫ ᱯᱟᱹᱨᱤᱥ ᱨᱮᱱ ᱥᱮ ᱱᱚᱰᱮ ᱢᱮᱱ ᱜᱟᱱᱚᱜᱼᱟ ᱟᱨᱦᱚᱸ ᱮᱴᱟᱜ ᱡᱟᱹᱛ ᱨᱮᱠᱚ ᱵᱟᱯᱞᱟᱜ ᱠᱟᱱ ᱛᱟᱦᱮᱸ ᱠᱟᱱᱟ᱾ ᱵᱤᱥᱮᱥ ᱠᱟᱭᱛᱮ ᱱᱚᱣᱟ ᱵᱟᱨᱭᱟ ᱡᱤᱱᱤᱥ ᱠᱚ ᱧᱮᱞᱮᱫ ᱛᱟᱦᱮᱸ ᱠᱟᱱᱟ᱾ ᱡᱩᱫᱤ ᱢᱤᱫ ᱯᱟᱹᱨᱤᱥ ᱨᱮᱭ ᱵᱟᱯᱞᱟᱜ ᱠᱟᱱ ᱠᱷᱟᱱ ᱫᱚ ᱩᱱᱤ ᱫᱚ ᱢᱟᱱᱣᱟ ᱞᱮᱠᱟ ᱦᱩᱫᱤᱥ ᱠᱟᱛᱮᱫ ᱫᱚ ᱱᱚᱣᱟ ᱫᱚ ᱵᱟᱭ ᱠᱟᱹᱢᱤ ᱞᱮᱫᱟ᱾ ᱡᱮ ᱱᱚᱣᱟ ᱫᱚ ᱡᱟᱦᱟᱸᱭ ᱠᱚ ᱥᱚᱸᱜᱮ ᱜᱟᱞᱢᱟᱨᱟᱣ ᱦᱩᱭ ᱠᱟᱱᱟ, ᱱᱩᱠᱩ ᱥᱚᱸᱜᱮ ᱱᱩᱠᱩ ᱠᱚ ᱞᱟᱹᱭᱫᱟ ᱡᱮ ᱩᱱᱤ ᱫᱚ ᱢᱤᱫᱴᱮᱡ ᱰᱟᱝᱨᱟ ᱠᱟᱱᱟᱭ᱾ ᱵᱚᱞᱮ ᱰᱟᱝᱨᱟᱣᱟᱜ ᱪᱮᱫ ᱞᱮᱠᱟ ᱦᱩᱫᱤᱥ ᱪᱤᱱᱛᱟᱹ ᱵᱟᱹᱱᱩᱜᱼᱟ, ᱚᱱᱟ ᱰᱟᱝᱨᱟ ᱨᱮᱭᱟᱜ ᱢᱤᱫᱴᱮᱡ ᱯᱨᱚᱛᱷᱟ ᱛᱟᱦᱮᱸ ᱠᱟᱱᱟ ᱩᱱ ᱡᱚᱠᱷᱟᱡ᱾ ᱦᱮᱸ, ᱢᱟᱱᱮ ᱱᱚᱣᱟ ᱫᱚ ᱟᱹᱱ ᱨᱮᱭᱟᱜ ᱠᱮᱴᱮᱡ ᱛᱮᱫ ᱛᱟᱦᱮᱸ ᱠᱟᱱᱟ᱾ ᱟᱨ ᱚᱱᱟ ᱤᱭᱟᱹᱛᱮ ᱦᱩᱫᱤᱥ ᱵᱟᱲᱟ ᱞᱮᱠᱷᱟᱱ ᱯᱟᱥᱮᱡ ᱠᱷᱟᱱ ᱚᱱᱟ ᱚᱠᱛᱮ ᱨᱮ ᱩᱱᱟᱹᱜ ᱜᱟᱱ ᱱᱚᱝᱠᱟᱱᱟᱜ ᱢᱤᱫ ᱯᱟᱹᱨᱤᱥ ᱨᱮ ᱵᱟᱯᱞᱟ ᱫᱚ ᱯᱟᱥᱮᱡ ᱵᱟᱝ ᱠᱚ ᱥᱟᱹᱦᱩᱥᱮᱫ ᱛᱟᱦᱮᱸ ᱠᱟᱱᱟ᱾ ᱴᱷᱤᱠ, ᱴᱷᱤᱠ, ᱮᱠᱫᱚᱢ ᱴᱷᱤᱠ᱾ ᱪᱮᱫᱟᱜ ᱥᱮ ᱢᱤᱫ ᱯᱟᱹᱨᱤᱥ ᱫᱚ ᱟᱨ ᱡᱟᱦᱟᱸᱢ ᱞᱟᱹᱭ, ᱤᱧ ᱫᱚ ᱡᱟᱦᱟᱸ ᱨᱮᱜᱮ ᱥᱚᱨᱮᱱ ᱠᱚᱧ ᱧᱮᱞ ᱠᱚᱣᱟ, ᱤᱧ ᱫᱚ ᱴᱷᱤᱠ ᱜᱮᱭᱟ, ᱟᱵᱚ ᱦᱚᱲ ᱢᱟᱱᱮ ᱜᱮᱛᱚ ᱟᱵᱚᱨᱮᱱ ᱦᱚᱲ ᱧᱟᱯᱟᱢ ᱞᱮᱱᱠᱷᱟᱱ ᱜᱮ ᱟᱵᱚ ᱦᱚᱲ ᱢᱟ ᱯᱮᱲᱟ᱾ ᱟᱵᱟᱨ ᱡᱚᱠᱷᱚᱱ ᱜᱮ ᱟᱵᱚ ᱢᱤᱫ ᱯᱟᱹᱨᱤᱥ ᱨᱮ ᱡᱚᱠᱷᱚᱱ ᱵᱚ ᱦᱩᱭᱩᱜᱼᱟ, ᱟᱵᱚ ᱢᱟᱱᱮ ᱛᱚ ᱮᱠᱫᱚᱢ ᱜᱟᱛᱮ ᱜᱳᱥᱴᱷᱤ ᱨᱮᱱ, ᱟᱵᱚᱨᱮᱱ ᱟᱯᱱᱟᱨ ᱨᱮᱱ ᱵᱚᱝᱥᱚ ᱫᱷᱚᱨ ᱞᱮᱠᱟ ᱚᱱᱠᱟ ᱵᱩᱡᱷᱟᱹᱜᱼᱟ ᱟᱨᱠᱤ᱾ ᱤᱧ ᱚᱱᱟ ᱢᱤᱫᱴᱮᱡ ᱟᱹᱰᱤ ᱵᱷᱟᱜᱮ ᱢᱤᱫᱴᱮᱡ ᱡᱤᱱᱤᱥ ᱤᱧ ᱧᱮᱞ ᱟᱠᱟᱫᱟ, ᱵᱤᱥᱮᱥ ᱠᱚᱨᱮ ᱨᱟᱢᱯᱩᱨ ᱦᱟᱴ, ᱱᱚᱣᱟ ᱠᱚ ᱡᱟᱦᱟᱸ ᱠᱚᱨᱮ ᱨᱮᱞ ᱠᱚᱞᱚᱱᱤ ᱠᱚᱨᱮ ᱧᱮᱞ ᱟᱠᱟᱫᱟ, ᱥᱮ ᱦᱟᱣᱲᱟ ᱠᱚᱨᱮ ᱦᱚᱸᱧ ᱧᱮᱞ ᱟᱠᱟᱫᱟ, ᱥᱮ ᱵᱚᱨᱫᱷᱚᱢᱟᱱ ᱠᱚᱨᱮ ᱨᱮᱞ ᱠᱚᱞᱚᱱᱤ ᱠᱚᱨᱮ ᱧᱮᱞ ᱟᱠᱟᱫ ᱠᱚᱣᱟ᱾ ᱱᱚᱝᱠᱟ ᱢᱤᱫ ᱥᱟᱹᱜᱟᱹᱭ ᱩᱱᱠᱩ ᱡᱟᱦᱟᱸᱭ ᱵᱷᱤᱱᱟᱹ ᱵᱷᱤᱱᱟᱹ ᱴᱚᱴᱷᱟ ᱠᱷᱚᱱ ᱠᱚ ᱦᱮᱡ ᱟᱠᱟᱱ ᱥᱴᱟᱯ ᱠᱚ, ᱨᱮᱞᱣᱮ ᱠᱚᱨᱢᱤ ᱠᱚ ᱥᱮ ᱟᱨᱦᱚᱸ ᱮᱴᱟᱜ ᱮᱴᱟᱜ ᱠᱚ, ᱡᱚᱠᱷᱚᱱ ᱜᱮᱠᱚ ᱧᱮᱞ ᱜᱟᱞᱢᱟᱨᱟᱣ ᱩᱯᱨᱩᱢ ᱮᱱᱟ ᱡᱮ ᱱᱚᱝᱠᱟ ᱱᱚᱝᱠᱟ, ᱦᱮᱸ, ᱟᱞᱮ ᱫᱚᱞᱮ ᱠᱤᱥᱠᱩ ᱠᱟᱱᱟ ᱥᱮ ᱟᱞᱮ ᱫᱚ ᱢᱟᱨᱰᱤ ᱠᱟᱱᱟ, ᱟᱫᱚ ᱱᱩᱠᱩ ᱫᱚ ᱵᱚᱭᱦᱟ ᱵᱚᱭᱦᱟ ᱠᱚ, ᱩᱱᱠᱩ ᱫᱚᱠᱚ ᱥᱟᱹᱜᱟᱹᱭ ᱠᱚ ᱛᱮᱭᱟᱨ ᱠᱮᱫᱟ᱾ ᱟᱫᱚ ᱟᱠᱚᱨᱮᱱ ᱜᱤᱫᱽᱨᱟᱹ ᱠᱚᱦᱚᱸ ᱠᱚ ᱢᱮᱱᱟ, ᱦᱮᱸ, ᱱᱩᱭ ᱫᱚ ᱢᱟᱢᱟ ᱠᱟᱱᱟᱭ ᱥᱮ ᱱᱩᱭ ᱫᱚ ᱠᱟᱹᱠᱤ ᱠᱟᱱᱟᱭ ᱥᱮ ᱤᱭᱟᱹ ᱠᱟᱱᱟᱭ᱾ ᱟᱫᱚ ᱱᱚᱜᱼᱚ ᱱᱟ ᱠᱤᱱᱛᱩ ᱟᱹᱰᱤ ᱢᱚᱡᱽ ᱥᱟᱹᱜᱟᱹᱭ ᱠᱚ ᱛᱮᱭᱟᱨᱟ, ᱢᱟᱱᱮ ᱛᱮᱭᱟᱨ ᱟᱠᱟᱫᱟ, ᱧᱮᱞ ᱟᱠᱟᱫᱟ, ᱢᱟᱱᱮ ᱚᱱᱟ ᱠᱚ ᱵᱷᱤᱱᱟᱹ ᱵᱷᱤᱱᱟᱹ ᱴᱚᱴᱷᱟ ᱨᱮ ᱪᱟᱞᱟᱣ ᱠᱟᱛᱮ ᱡᱮ ᱡᱮᱭ ᱟᱵᱚ ᱵᱚᱱ ᱧᱮᱞ ᱮᱫᱟ, ᱱᱩᱭ ᱫᱚ ᱟᱵᱚᱨᱮᱱ, ᱟᱵᱚ ᱢᱟᱹᱭᱞᱟᱹ ᱠᱟᱱᱟᱭ, ᱦᱟᱹᱱᱤ ᱫᱚ ᱟᱵᱚ ᱢᱟᱹᱭᱞᱟᱹ ᱠᱟᱱᱟᱭ, ᱛᱚᱠᱷᱚᱱ ᱫᱚ ᱩᱱᱠᱩ ᱵᱷᱤᱛᱨᱤ ᱨᱮ ᱟᱵᱚ ᱮᱠᱫᱚᱢ ᱟᱯᱱᱟᱨ ᱨᱮᱱ ᱵᱚᱭᱦᱟ ᱞᱮᱠᱟ ᱢᱤᱫᱴᱤᱡ ᱥᱟᱹᱜᱟᱹᱭ ᱠᱚ ᱛᱮᱭᱟᱨᱟ ᱮᱠᱫᱚᱢ, ᱮᱵᱚᱝ ᱯᱮᱲᱟ ᱞᱮᱠᱟ ᱦᱚᱸ ᱢᱤᱫᱴᱤᱡ ᱥᱟᱹᱜᱟᱹᱭ ᱠᱚ ᱛᱮᱭᱟᱨᱟ ᱩᱱᱠᱩ ᱠᱚ ᱵᱷᱤᱛᱨᱤ ᱨᱮ᱾ ᱱᱚᱣᱟᱧ ᱧᱮᱞ ᱟᱠᱟᱫᱟ ᱟᱵᱚ ᱠᱚᱨᱮᱱ ᱵᱮᱥ ᱠᱤᱪᱷᱩ ᱥᱴᱟᱯ ᱠᱚ, ᱵᱮᱥ ᱠᱤᱪᱷᱩ ᱵᱷᱟᱜᱮ ᱨᱮᱞᱣᱮ ᱮᱢᱯᱞᱚᱭᱤᱡ ᱠᱚ, ᱩᱱᱠᱩ ᱵᱷᱤᱛᱨᱤ ᱨᱮ ᱚᱱᱠᱟ ᱢᱤᱫᱴᱤᱡ ᱥᱟᱹᱜᱟᱹᱭ ᱟᱹᱰᱤ ᱢᱚᱡᱽ ᱢᱤᱫᱴᱤᱡ ᱛᱮᱭᱟᱨ ᱠᱟᱱᱟ᱾ ᱟᱫᱚ ᱱᱚᱣᱟ ᱫᱚ ᱠᱤᱱᱛᱩ ᱟᱹᱰᱤ ᱱᱟᱯᱟᱭ, ᱱᱚᱣᱟ ᱥᱟᱶᱛᱟ ᱨᱮᱱᱟᱜ ᱱᱚᱜᱼᱚ ᱱᱚᱣᱟ ᱡᱮ ᱢᱤᱫ ᱡᱟᱹᱛ ᱨᱮ ᱵᱟᱯᱞᱟ ᱨᱮᱱᱟᱜ ᱱᱚᱣᱟ ᱦᱚᱨᱟ ᱫᱚ ᱠᱤᱱᱛᱩ ᱟᱵᱚ ᱮᱠᱟᱞᱛᱮ ᱟᱞᱚᱵᱚᱱ ᱢᱟᱱᱟᱣ ᱵᱟᱛᱟᱣ ᱢᱟ᱾ ᱟᱵᱚ ᱠᱚᱨᱮ ᱡᱟᱦᱟᱸ ᱯᱩᱨᱩᱫᱷᱩᱞ ᱠᱚ ᱢᱮᱱᱟᱜ ᱟᱠᱟᱫ ᱠᱚᱣᱟ, ᱡᱟᱦᱟᱸᱭ ᱠᱚ ᱥᱚᱢᱟᱡᱽ ᱠᱚ ᱧᱮᱞ ᱮᱫᱟ, ᱟᱵᱚᱨᱮᱱ ᱵᱤᱵᱷᱤᱱᱱᱚ ᱜᱟᱶᱛᱟ ᱠᱚ, ᱵᱤᱵᱷᱤᱱᱱᱚ ᱢᱟᱹᱡᱷᱤ ᱯᱟᱨᱟᱱᱤᱠ ᱠᱚ, ᱱᱚᱜᱼᱚ ᱱᱟ ᱢᱤᱫ ᱡᱟᱹᱛ ᱨᱮ ᱵᱟᱯᱞᱟ ᱫᱚ ᱡᱮᱢᱚᱱ ᱵᱩᱡᱷᱟᱹᱣ ᱟᱠᱚ ᱡᱮ ᱢᱤᱫ ᱡᱟᱹᱛ ᱢᱟᱱᱮ ᱟᱵᱚᱨᱮᱱ ᱵᱚᱭᱦᱟ ᱵᱚᱭᱦᱤᱱ ᱠᱟᱱ ᱜᱮᱭᱟ ᱵᱚᱱ᱾ ᱟᱫᱚ ᱵᱚᱭᱦᱟ ᱵᱚᱭᱦᱤᱱ ᱥᱟᱹᱜᱟᱹᱭ ᱛᱮᱭᱟᱨ ᱜᱟᱱᱚᱜᱼᱟ, ᱢᱮᱱᱠᱷᱟᱱ ᱵᱟᱯᱞᱟ, ᱥᱟᱹᱜᱩᱱ ᱵᱟᱯᱞᱟ ᱞᱮᱠᱟᱱ ᱤᱭᱟᱹ ᱥᱟᱹᱜᱟᱹᱭ ᱫᱚ ᱵᱟᱝ ᱛᱮᱭᱟᱨ ᱜᱮ ᱴᱷᱤᱠᱟ᱾ ᱮᱠᱫᱚᱢ, ᱮᱠᱫᱚᱢ᱾ ᱵᱚᱭᱦᱟ ᱥᱟᱹᱜᱟᱹᱭ ᱥᱮ ᱞᱟᱹᱴᱩ ᱠᱟᱹᱴᱤᱡ ᱚᱱᱠᱟᱱ ᱥᱟᱹᱜᱟᱹᱭ ᱟᱵᱚ ᱵᱚᱱ ᱟᱯᱱᱟᱨ ᱫᱟᱲᱮᱭᱟᱜᱼᱟ, ᱢᱮᱱᱠᱷᱟᱱ ᱵᱟᱯᱞᱟ ᱥᱟᱹᱜᱟᱹᱭ ᱫᱚ ᱮᱠᱟᱞ ᱛᱮᱜᱮ ᱟᱞᱚᱵᱚᱱ ᱟᱯᱱᱟᱨ ᱢᱟ, ᱱᱚᱣᱟ ᱜᱮ ᱮᱠᱫᱚᱢ ᱵᱷᱟᱜᱮ᱾ ᱮᱠᱫᱚᱢ ᱵᱟᱝ, ᱮᱠᱫᱚᱢ ᱵᱟᱝ᱾ ᱟᱫᱚ ᱱᱚᱜᱼᱚ ᱱᱟ ᱠᱷᱟᱹᱛᱤᱨ ᱛᱮ ᱩᱱᱠᱩ ᱟᱵᱚ ᱥᱟᱶᱛᱟ ᱠᱚᱨᱮ ᱡᱟᱦᱟᱸᱭ ᱠᱚ ᱢᱟᱹᱡᱷᱤ ᱯᱟᱨᱟᱱᱤᱠ, ᱱᱟᱭᱠᱮ ᱜᱚᱰᱮᱛ ᱢᱮᱱᱟᱜ ᱠᱚᱣᱟ, ᱱᱩᱠᱩ ᱟᱨᱦᱚᱸ ᱛᱷᱚᱲᱟ ᱜᱟᱱ ᱮᱠᱴᱩ, ᱢᱟᱱᱮ ᱥᱩᱫᱷᱩ ᱫᱟᱞ ᱛᱚᱞ ᱫᱚ ᱵᱟᱝ, ᱰᱟᱸᱰᱚᱢ ᱯᱷᱩᱨᱟᱹᱱ ᱫᱚ ᱵᱟᱝ, ᱡᱮ ᱟᱵᱚ ᱫᱚᱵᱚᱱ ᱵᱩᱡᱷᱟᱹᱣ ᱟᱠᱚ ᱢᱟ᱾ ᱪᱮᱫᱟᱜ ᱥᱮ ᱱᱤᱛᱚᱝ ᱫᱚ ᱟᱛᱳ ᱟᱛᱳ ᱦᱚᱸ ᱠᱞᱟᱵᱽ ᱠᱚ ᱢᱮᱱᱟᱜᱼᱟ, ᱵᱩᱡᱟᱱ ᱥᱩᱡᱟᱱ ᱦᱚᱲ ᱠᱚ ᱢᱮᱱᱟᱜ ᱠᱚᱣᱟ, ᱢᱟᱪᱮᱫ ᱠᱚ ᱢᱮᱱᱟᱜ ᱠᱚᱣᱟ, ᱟᱭᱢᱟ ᱨᱚᱠᱚᱢ ᱮᱰᱩᱠᱮᱴᱮᱰ ᱟᱵᱚ ᱦᱚᱲ ᱵᱚᱱ ᱛᱮᱭᱟᱨ ᱠᱟᱱᱟ᱾ ᱮᱠᱷᱚᱱ ᱵᱩᱡᱷᱟᱹᱣ ᱟᱠᱚᱣᱟ, ᱠᱟᱹᱴᱤᱡ ᱠᱷᱚᱱ ᱡᱩᱫᱤ ᱱᱚᱣᱟ ᱜᱷᱟᱨᱚᱸᱡᱽ ᱨᱮᱦᱚᱸ ᱵᱩᱡᱷᱟᱹᱣ ᱟᱠᱚᱣᱟ ᱡᱮ ᱡᱟᱦᱟᱸ ᱫᱚ ᱡᱟᱦᱟᱸ ᱜᱮ ᱵᱤᱴᱤ ᱥᱮ ᱵᱟᱹᱵᱩ, ᱡᱮ ᱢᱤᱫ ᱡᱟᱹᱛ ᱨᱮᱱ ᱫᱚ ᱟᱵᱚ ᱥᱚᱢᱟᱡᱽ ᱨᱮᱫᱚ ᱵᱟᱵᱚᱱ ᱵᱟᱯᱞᱟ ᱠᱚᱣᱟ᱾ ᱟᱫᱚ ᱱᱚᱜᱼᱚ ᱱᱚᱣᱟ ᱫᱚ ᱢᱤᱫᱴᱤᱡ ᱥᱟᱶᱛᱟ ᱛᱟᱞᱟᱨᱮ, ᱜᱷᱟᱨᱚᱸᱡᱽ ᱛᱟᱞᱟᱨᱮ ᱢᱤᱫᱴᱤᱡ ᱮᱰᱩᱠᱮᱥᱚᱱ ᱦᱚᱸ ᱠᱟᱹᱡ ᱫᱚᱨᱠᱟᱨ᱾ ᱥᱩᱫᱷᱩᱢᱟᱛᱨᱚ ᱤᱥᱠᱩᱞᱤᱧ ᱪᱟᱞᱟᱣᱮᱱᱟ, ᱠᱚᱞᱮᱡᱽ ᱤᱧ ᱪᱟᱞᱟᱣᱮᱱᱟ, ᱚᱸᱰᱮ ᱜᱮ ᱢᱤᱫᱴᱮᱡ ᱮᱰᱩᱠᱮᱥᱚᱱ ᱦᱩᱭᱩᱜᱼᱟ, ᱚᱱᱠᱟ ᱫᱚ ᱠᱤᱱᱛᱩ ᱵᱟᱝ᱾ ᱟᱢ ᱫᱚ ᱱᱚᱰᱮ ᱚᱲᱟᱜ ᱨᱮᱦᱚᱸ ᱟᱵᱚ ᱜᱤᱫᱽᱨᱟᱹ ᱯᱤᱫᱽᱨᱟᱹ ᱵᱚᱱ ᱥᱮᱬᱟ ᱫᱟᱲᱮᱭᱟᱠᱚᱣᱟ ᱡᱮ, "ᱵᱟᱹᱵᱩ, ᱟᱢ ᱫᱚ ᱱᱩᱭ ᱫᱚ ᱱᱚᱝᱠᱟᱢ ᱦᱚᱦᱚᱭᱟ, ᱱᱩᱭ ᱫᱚ ᱟᱢ ᱫᱚ ᱢᱮᱛᱟᱭᱟ, ᱫᱤᱫᱤᱢ ᱢᱮᱛᱟᱭᱟ, ᱥᱮ ᱱᱩᱭ ᱫᱚ ᱟᱢ ᱫᱟᱫᱟᱢ ᱢᱮᱛᱟᱭᱟ, ᱥᱮ ᱱᱩᱭ ᱫᱚ ᱠᱩᱢᱟᱹᱝ ᱠᱟᱱᱟᱭ, ᱥᱮ ᱱᱩᱭ ᱫᱚ ᱟᱢ ᱢᱟᱱᱮ ᱢᱟᱢᱟ ᱠᱟᱱᱟᱭ", ᱥᱮ ᱱᱚᱜᱼᱚᱭ ᱡᱮ ᱥᱟᱹᱜᱟᱹᱭ ᱨᱮᱱᱟᱜ ᱠᱟᱛᱷᱟ ᱵᱚᱱ ᱪᱮᱫ ᱟᱠᱚ ᱠᱟᱱ, ᱚᱱᱠᱟᱜᱮ ᱟᱵᱚ ᱦᱚᱸ ᱢᱤᱫᱴᱮᱡ ᱯᱟᱴ ᱵᱚᱱ ᱮᱢ ᱫᱟᱲᱮᱭᱟᱠᱚᱣᱟ ᱡᱮ ᱱᱚᱣᱟ ᱫᱚ ᱟᱞᱚᱢ ᱠᱟᱹᱢᱤᱭᱟ, ᱦᱟᱱᱟ ᱫᱚ ᱟᱞᱚᱢ ᱠᱟᱹᱢᱤᱭᱟ, ᱱᱚᱣᱟ ᱫᱚ ᱵᱟᱹᱲᱤᱡ ᱜᱮᱭᱟ, ᱦᱟᱱᱟ ᱫᱚ ᱵᱟᱹᱲᱤᱡ ᱜᱮᱭᱟ, ᱟᱵᱚᱣᱟᱜ ᱥᱟᱶᱛᱟ ᱨᱮᱱᱟᱜ ᱥᱮ ᱥᱚᱢᱟᱡᱽ ᱨᱮ ᱵᱟᱝᱠᱚ ᱢᱟᱱᱟᱣ ᱵᱟᱛᱟᱣᱟ᱾ ᱟᱫᱚ ᱚᱱᱠᱟ ᱜᱤᱫᱽᱨᱟᱹ ᱦᱩᱰᱤᱧ ᱦᱩᱰᱤᱧ ᱠᱷᱚᱱ ᱟᱵᱚ ᱚᱲᱟᱜ ᱠᱚᱨᱮ ᱵᱚᱱ ᱤᱭᱟᱹ ᱫᱟᱲᱮᱭᱟᱠᱚᱣᱟ ᱡᱮ ᱵᱮᱴᱟ ᱥᱮ ᱵᱤᱴᱤ, ᱡᱮ ᱱᱩᱠᱩ ᱫᱚ ᱟᱵᱚ ᱡᱟᱹᱛ ᱨᱮᱱ ᱛᱟᱞᱟ ᱨᱮᱫᱚ ᱵᱟᱯᱞᱟ ᱫᱚ, ᱢᱤᱫ ᱡᱟᱹᱛ ᱨᱮᱫᱚ ᱵᱟᱯᱞᱟ ᱫᱚ ᱵᱟᱝ ᱜᱟᱱᱚᱜᱼᱟ, ᱚᱱᱟ ᱫᱚ ᱛᱤᱥ ᱦᱚᱸ ᱟᱞᱚᱯᱮ ᱠᱟᱹᱢᱤᱭᱟ ᱱᱚᱜᱼᱚ ᱱᱚᱝᱠᱟᱱᱟᱜ ᱡᱤᱱᱤᱥ ᱫᱚ᱾ ᱪᱮᱫᱟᱜ ᱥᱮ ᱱᱚᱣᱟ ᱫᱚ ᱟᱛᱳ ᱠᱷᱚᱱ ᱠᱚ ᱵᱤᱴᱟᱹᱣ ᱵᱚᱱᱟ, ᱥᱮ ᱱᱚᱣᱟ ᱫᱚ ᱢᱤᱫᱴᱮᱡ ᱯᱚᱨᱚᱵᱚᱨᱛᱤ ᱠᱟᱞᱮ ᱦᱚᱲᱢᱚ ᱵᱷᱤᱛᱨᱤ ᱨᱮᱦᱚᱸ ᱜᱤᱫᱽᱨᱟᱹ ᱛᱟᱭᱚᱢ ᱫᱟᱨᱟᱢ ᱡᱟᱦᱟᱸᱭ ᱦᱤᱡᱩᱜᱼᱟ, ᱩᱱᱤᱭᱟᱜ ᱦᱚᱸ ᱱᱟᱱᱟ ᱨᱚᱠᱚᱢ ᱮᱴᱠᱮᱴᱚᱬᱮ, ᱨᱳᱜᱽ ᱟᱡᱟᱨ ᱱᱚᱣᱟ ᱠᱤᱱᱛᱩ ᱦᱩᱭ ᱫᱟᱲᱮᱭᱟᱜᱼᱟ᱾ ᱟᱫᱚ ᱚᱱᱟ ᱫᱚ ᱟᱵᱚ ᱥᱟᱶᱛᱟ ᱠᱷᱚᱱ ᱡᱮᱢᱚᱱ ᱱᱚᱣᱟ ᱢᱤᱫᱴᱮᱡ ᱢᱮᱥᱮᱡᱽ ᱵᱚᱱ ᱮᱢ ᱫᱟᱲᱮᱭᱟᱠᱚᱣᱟ, ᱠᱞᱟᱵᱽ ᱠᱷᱚᱱ, ᱟᱛᱳ ᱢᱟᱺᱡᱷᱤ ᱛᱟᱞᱟ ᱠᱷᱚᱱ, ᱚᱱᱟ ᱥᱟᱶ ᱥᱟᱶᱛᱮ ᱜᱷᱟᱨᱚᱸᱡᱽ ᱠᱷᱚᱱ ᱦᱚᱸ ᱠᱤᱱᱛᱩ ᱚᱱᱟ ᱥᱮᱪᱮᱫ, ᱮᱰᱩᱠᱮᱥᱚᱱ ᱟᱵᱚ ᱵᱚᱱ, ᱟᱵᱚᱨᱮᱱ ᱜᱤᱫᱽᱨᱟᱹ ᱵᱚᱱ ᱮᱢ ᱫᱟᱲᱮᱭᱟᱠᱚᱣᱟ᱾